ᱥᱟᱱᱟᱢ ᱠᱚᱜᱮ ᱡᱚᱦᱟᱨ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱟᱞᱮ ᱰᱤᱯᱟᱨᱴᱢᱮᱱᱴ ᱠᱷᱚᱱ ᱯᱤᱠᱱᱤᱠ ᱞᱮ ᱦᱮᱡ ᱟᱠᱟᱱᱟ ᱠᱳᱯᱟᱭ᱾ ᱟᱨ ᱠᱳᱯᱟᱭ ᱠᱷᱚᱱ ᱢᱟᱱᱮ ᱟᱞᱮ ᱰᱤᱯᱟᱨᱴᱢᱮᱱᱴ ᱫᱚᱢᱮ ᱫᱚ ᱵᱟᱝ ᱥᱟᱺᱜᱤᱧᱟ, ᱧᱮᱞ ᱡᱟᱭᱜᱟ ᱠᱟᱱ ᱜᱮᱭᱟ᱾ ᱛᱚ ᱟᱞᱮ ᱫᱚ ᱫᱟᱬᱟᱱ ᱞᱟᱹᱜᱤᱫ ᱫᱚ ᱵᱟᱞᱮ ᱦᱮᱡ ᱟᱠᱟᱱᱟ, ᱡᱟᱥᱴ ᱢᱤᱫ ᱥᱟᱶᱛᱮ ᱡᱚᱢ ᱨᱟᱹᱥᱠᱟᱹ ᱞᱟᱹᱜᱤᱫ ᱞᱮ ᱦᱮᱡ ᱟᱠᱟᱱᱟᱞᱮ᱾ ᱛᱚ ᱱᱚᱛᱮ ᱥᱚᱵᱽᱡᱤ ᱠᱚ ᱜᱮᱫ ᱦᱩᱭᱩᱜ ᱠᱟᱱᱟ ᱟᱨ ᱢᱤᱫ ᱫᱷᱟᱨᱮ ᱫᱚ ᱜᱷᱩᱜᱽᱱᱤ ᱦᱩᱭᱩᱜ ᱠᱟᱱᱟ ᱟᱨ ᱜᱷᱩᱜᱽᱱᱤ ᱠᱚ ᱦᱩᱭ ᱠᱟᱛᱮ ᱠᱷᱟᱹᱡᱟᱹᱲᱤ ᱡᱚᱢᱟᱞᱮ᱾ ᱛᱚ ᱱᱚᱣᱟ ᱨᱮᱱ ᱨᱟᱸᱫᱷᱩᱱᱤ ᱫᱚ ᱫᱟᱫᱟ ᱛᱟᱹᱠᱤᱱ ᱠᱟᱱᱟ ᱠᱤᱱ᱾ ᱟᱨ ᱱᱚᱜᱼᱚᱭ ᱠᱷᱟᱹᱡᱟᱹᱲᱤ ᱡᱚᱢ ᱞᱮ ᱮᱛᱚᱦᱚᱵ ᱠᱟᱫᱟᱞᱮ᱾ ᱟᱨ ᱠᱷᱟᱹᱡᱟᱹᱲᱤ ᱡᱚᱢ ᱯᱚᱨᱮ ᱛᱷᱚᱲᱟ ᱠᱟᱹᱴᱤᱡ ᱠᱷᱮᱞ ᱵᱟᱲᱟ ᱫᱚᱨᱠᱟᱨ ᱠᱟᱱᱟ, ᱡᱮᱦᱮᱛᱩ ᱯᱤᱠᱱᱤᱠ ᱞᱮ ᱦᱮᱡ ᱠᱟᱱᱟ᱾ ᱛᱚ ᱠᱷᱮᱞ ᱵᱟᱲᱟ ᱠᱟᱛᱮ ᱱᱚᱛᱮ ᱥᱚᱵᱽᱡᱤ, ᱪᱟᱴᱱᱤ, ᱡᱤᱞ ᱡᱚᱛᱚ ᱩᱛᱩ ᱫᱟᱠᱟ ᱦᱩᱭᱩᱜ ᱠᱟᱱᱟ᱾ ᱟᱨ ᱟᱞᱮ ᱫᱚ ᱛᱷᱚᱲᱟ ᱠᱟᱹᱴᱤᱡ ᱫᱟᱬᱟᱱ ᱞᱮ ᱪᱟᱞᱟᱣ ᱠᱟᱱᱟ᱾ ᱥᱟᱹᱨᱤ ᱠᱟᱛᱷᱟ ᱞᱟᱹᱭ ᱦᱩᱭᱩᱜ ᱠᱟᱱᱟ, ᱠᱳᱯᱟᱭ ᱟᱞᱮ ᱞᱟᱦᱟ ᱛᱮᱞᱮ ᱪᱟᱞᱟᱣ ᱟᱠᱟᱱ ᱛᱟᱦᱮᱸᱫ ᱨᱮᱦᱚᱸ, ᱚᱱᱟ ᱡᱟᱦᱟᱸ ᱡᱟᱭᱜᱟ ᱟᱨᱠᱤ, ᱱᱚᱣᱟ ᱫᱚ ᱵᱟᱞᱮ ᱧᱮᱞ ᱟᱠᱟᱫ ᱛᱟᱦᱮᱸᱫ ᱞᱮ᱾ ᱛᱚ ᱟᱞᱮ ᱫᱟᱬᱟᱱ ᱪᱟᱞᱟᱣ ᱠᱟᱛᱮ ᱞᱮ ᱧᱮᱞ ᱠᱮᱫᱟᱞᱮ, ᱵᱟᱝ, ᱢᱤᱫᱴᱟᱝ ᱟᱹᱰᱤ ᱢᱚᱡᱽ ᱡᱟᱭᱜᱟ ᱢᱮᱱᱟᱜᱼᱟ᱾ ᱛᱚ ᱟᱯᱮ ᱡᱩᱫᱤ ᱡᱟᱦᱟᱸ ᱛᱤᱥ ᱯᱮ ᱦᱤᱡᱩᱜ ᱟᱯᱮ ᱵᱳᱞᱯᱩᱨ, ᱚᱵᱚᱥᱥᱳᱭ ᱠᱳᱯᱟᱭ ᱡᱩᱫᱤ ᱯᱮ ᱪᱟᱞᱟᱜᱼᱟ, ᱱᱚᱸᱰᱮ ᱦᱤᱡᱩᱜ ᱯᱮ, ᱱᱚᱸᱰᱮ ᱟᱹᱰᱤ ᱢᱚᱡᱽ ᱡᱟᱭᱜᱟ ᱠᱟᱱᱟ ᱟᱨᱠᱤ᱾ ᱛᱚ ᱨᱩᱣᱟᱹᱲ ᱡᱚᱠᱷᱚᱱ ᱧᱮᱞ ᱠᱮᱫᱟᱞᱮ ᱜᱟᱰᱟ ᱨᱮ ᱡᱟᱦᱟᱸ ᱠᱳᱯᱟᱭ ᱠᱟᱱᱟ, ᱚᱸᱰᱮ ᱟᱹᱰᱤ ᱢᱟᱨᱟᱝ ᱢᱟᱨᱟᱝ ᱯᱩᱴᱷᱤ ᱦᱟᱹᱠᱩ ᱜᱷᱟᱴ ᱨᱮᱠᱚ ᱠᱤᱞᱵᱤᱞ ᱵᱟᱲᱟᱭ ᱠᱟᱱᱟ᱾ ᱛᱚ ᱚᱱᱟᱜᱮ ᱵᱚᱫᱤ ᱫᱟ ᱫᱚ ᱪᱷᱚᱵᱤ ᱛᱩᱞᱟᱹᱣ ᱠᱚ ᱛᱟᱦᱮᱸᱫ, ᱟᱨ ᱩᱱᱤ ᱫᱮᱠᱷᱟ ᱫᱮᱠᱷᱤ ᱞᱟᱹᱭᱫᱟᱹᱧ, "ᱛᱟᱦᱞᱮ ᱦᱟᱯᱮ, ᱛᱟᱦᱞᱮ ᱤᱧ ᱦᱚᱸ ᱠᱟᱹᱴᱤᱡ ᱵᱷᱤᱰᱤᱭᱳᱧ ᱛᱩᱞᱟᱹᱣ ᱞᱮᱜᱤᱧ᱾" ᱟᱨ ᱧᱮᱞ ᱫᱟᱲᱮᱭᱟᱠᱚ ᱠᱟᱱ ᱜᱮᱭᱟ ᱯᱮ ᱠᱟᱹᱴᱤᱡ ᱠᱟᱹᱴᱤᱡ ᱠᱚ ᱛᱤᱱᱟᱹᱜ ᱪᱮᱦᱨᱟ ᱠᱚ ᱫᱟᱬᱟ ᱵᱟᱲᱟᱭ ᱠᱟᱱᱟ᱾ ᱚᱸᱰᱮ ᱠᱟᱹᱴᱤᱡ ᱯᱷᱳᱴᱳ ᱥᱩᱴ ᱪᱟᱞᱟᱜ ᱠᱟᱱ ᱛᱟᱦᱮᱸ ᱫᱚ, ᱫᱮᱱ ᱯᱷᱳᱴᱳ ᱠᱚ ᱥᱩᱴ ᱵᱟᱲᱟ ᱠᱟᱛᱮ ᱟᱞᱮ ᱞᱮ ᱪᱟᱞᱟᱣ ᱞᱮᱱᱟᱞᱮ ᱡᱟᱦᱟᱸ ᱨᱮ ᱯᱤᱠᱱᱤᱠ ᱥᱯᱚᱴ ᱚᱸᱰᱮ᱾ ᱟᱨ ᱪᱟᱞᱟᱣ ᱠᱟᱛᱮ ᱛᱷᱚᱲᱟ ᱠᱟᱹᱴᱤᱡ ᱨᱤᱞᱥ ᱠᱚᱞᱮ ᱵᱮᱱᱟᱣ ᱠᱮᱫᱟᱞᱮ᱾ ᱟᱨ ᱛᱟᱨᱯᱚᱨᱮ ᱪᱮᱫ, ᱠᱟᱹᱴᱤᱡ ᱞᱮ ᱮᱱᱮᱡ ᱠᱮᱫᱟᱞᱮ ᱡᱚᱢ ᱞᱟᱦᱟ, ᱛᱟᱨᱯᱚᱨᱮ ᱫᱟᱠᱟ ᱠᱚᱞᱮ ᱡᱚᱢ ᱠᱮᱫᱟᱞᱮ᱾ ᱟᱨ ᱫᱚᱝ ᱥᱮᱨᱮᱧ ᱞᱮ ᱮᱱᱮᱡ ᱵᱟᱲᱟᱭ ᱠᱮᱫᱟ ᱠᱟᱹᱴᱤᱡ, ᱫᱚᱝ ᱞᱟᱜᱽᱲᱮ ᱠᱚ ᱡᱚᱛᱚ ᱜᱮ ᱟᱨᱠᱤ᱾ ᱫᱮᱱ ᱱᱚᱜᱼᱚᱭ ᱧᱮᱞ ᱫᱟᱲᱮᱭᱟᱜ ᱠᱟᱱᱟ ᱯᱮ, ᱡᱤᱞ ᱩᱛᱩ, ᱯᱟᱯᱚᱲ ᱟᱨ ᱥᱚᱵᱽᱡᱤ, ᱫᱮᱱ ᱫᱟᱠᱟ ᱟᱨ ᱪᱮᱫ ᱢᱮᱱᱟᱜᱼᱟ ᱡᱮᱱᱚ, ᱰᱟᱞ, ᱤᱧ ᱦᱚᱸ ᱵᱟᱹᱧ ᱫᱤᱥᱟᱹᱭᱮᱫᱟ᱾ ᱚᱱᱟ ᱫᱚ ᱦᱩᱭᱩᱜ ᱠᱟᱱᱟ ᱪᱟᱴᱱᱤ᱾ ᱟᱨ ᱥᱟᱹᱨᱤ ᱠᱟᱛᱷᱟ ᱞᱟᱹᱭ ᱛᱮᱫᱚ, ᱥᱚᱨᱤ, ᱥᱚᱨᱤ, ᱯᱚᱱᱤᱨ᱾ ᱟᱨ ᱱᱚᱣᱟ ᱫᱚ ᱪᱟᱴᱱᱤ᱾ ᱯᱚᱱᱤᱨ ᱫᱚ ᱡᱟᱦᱟᱸᱭ ᱡᱤᱞ ᱵᱟᱠᱚ ᱡᱚᱢᱟ ᱩᱱᱠᱩ ᱞᱟᱹᱜᱤᱫ ᱟᱨᱠᱤ᱾ ᱟᱨ ᱱᱚᱣᱟ ᱪᱟᱴᱱᱤ ᱟᱹᱰᱤ ᱡᱳᱨ ᱥᱤᱵᱤᱞ ᱠᱟᱱ ᱛᱟᱦᱮᱸᱫ᱾ ᱥᱚᱸᱜᱮ ᱛᱟᱦᱮᱸ ᱠᱟᱱᱟ ᱨᱚᱥᱚᱜᱳᱞᱞᱟ ᱠᱚ, ᱢᱟᱱᱮ ᱱᱚᱞᱮᱱ ᱜᱩᱲᱮᱨ ᱨᱚᱥᱚᱜᱳᱞᱞᱟ, ᱮᱢᱱᱤ ᱥᱟᱫᱟ ᱨᱚᱥᱚᱜᱳᱞᱞᱟ᱾ ᱛᱚ ᱟᱞᱮ ᱫᱚ ᱚᱞᱨᱮᱰᱤ ᱡᱚᱢ ᱞᱮ ᱫᱩᱲᱩᱵ ᱠᱟᱱᱟᱞᱮ᱾ ᱟᱨ ᱱᱚᱜᱼᱚᱭ ᱞᱟᱹᱭ ᱞᱟᱹᱭᱛᱮ ᱡᱚᱛᱚ ᱦᱟᱭ ᱦᱚᱪᱚ ᱦᱩᱭᱩᱜ ᱠᱟᱱᱟ᱾ ᱩᱱᱤ ᱫᱚ ᱦᱩᱭᱩᱜ ᱠᱟᱱᱟᱭ ᱢᱨᱤᱱᱟᱞ ᱫᱟ᱾ ᱛᱚ ᱪᱮᱫ, ᱯᱳᱭᱞᱳ ᱨᱮᱜᱮ ᱡᱚᱢ ᱞᱮ ᱫᱩᱲᱩᱵ ᱠᱟᱛᱮ ᱜᱮ ᱯᱳᱭᱞᱳ ᱨᱮ ᱥᱮᱞᱮᱰ ᱠᱚ ᱮᱢᱟ ᱟᱠᱟᱫ ᱞᱮᱭᱟ, ᱛᱟᱨᱯᱚᱨᱮ ᱫᱟᱠᱟ, ᱫᱟᱠᱟ ᱯᱚᱨᱮ ᱰᱟᱞ, ᱛᱟᱨᱯᱚᱨᱮ ᱥᱚᱵᱽᱡᱤ, ᱛᱟᱨᱯᱚᱨᱮ ᱡᱤᱞ, ᱡᱚᱛᱚ ᱢᱤᱫᱴᱟᱝ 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 ᱮᱢ ᱟᱠᱟᱫ ᱞᱮᱭᱟ ᱠᱚ᱾ ᱟᱨ ᱡᱤᱞ ᱫᱚ ᱮᱠᱫᱚᱢ ᱟᱱᱞᱤᱢᱤᱴᱮᱰ ᱛᱟᱦᱮᱸ ᱠᱟᱱᱟ, ᱡᱟᱦᱟᱸᱭ ᱡᱟᱦᱟᱸ ᱛᱤᱱᱟᱹᱜ ᱡᱚᱢ ᱫᱟᱲᱮᱭᱟᱜᱼᱟ᱾ ᱫᱮᱱ ᱡᱚᱢ ᱵᱟᱲᱟ ᱠᱟᱛᱮ ᱤᱧ ᱫᱚ ᱨᱩᱢᱤᱧ ᱨᱩᱣᱟᱹᱲ ᱞᱮᱱᱟ, ᱠᱟᱨᱚᱱ ᱤᱧᱟᱹᱜ ᱫᱚ ᱫᱚᱥᱟᱨ ᱦᱤᱞᱳᱜ ᱢᱤᱫᱴᱟᱝ ᱱᱟᱴᱚᱠ ᱛᱟᱦᱮᱸ ᱠᱟᱱ ᱛᱤᱧᱟᱹ, ᱡᱟᱦᱟᱸ ᱠᱷᱟᱹᱛᱤᱨ ᱤᱧ ᱫᱚ ᱦᱳᱥᱴᱮᱞ ᱠᱷᱚᱱᱟᱜ ᱩᱰᱩᱠᱚᱜ ᱞᱟᱜᱟᱣ ᱠᱤᱧᱟᱹ ᱞᱤᱯᱷᱴ ᱦᱟᱛᱟᱣ ᱞᱟᱜᱟᱣ ᱠᱤᱧᱟ, ᱛᱚ ᱚᱱᱟᱛᱮ ᱤᱧ ᱫᱚ ᱛᱟᱲᱟᱛᱟᱲᱤ ᱜᱤᱧ ᱦᱮᱡ ᱞᱮᱱᱟ᱾ ᱛᱚ ᱴᱷᱤᱠ ᱜᱮᱭᱟ, ᱪᱚᱞᱚ ᱴᱟᱴᱟ᱾